ᱚᱱᱟ ᱠᱚᱨᱮ ᱵᱟᱵᱟ ᱛᱟᱹᱠᱤᱱ ᱚᱱᱟ ᱫᱚ ᱜᱟᱹᱫᱩᱨ ᱠᱟᱜ ᱠᱤᱱᱟᱹᱧ, ᱧᱮᱞ ᱫᱟᱲᱮᱭᱟᱜ ᱯᱮ ᱱᱚᱣᱟ ᱠᱚᱨᱮ᱾ ᱱᱚᱣᱟ ᱠᱚᱨᱮ ᱵᱟᱵᱟ ᱛᱟᱹᱠᱤᱱ ᱚᱱᱟ ᱫᱚ ᱜᱟᱹᱫᱩᱨ ᱠᱟᱜ ᱠᱟᱱ ᱛᱟᱹᱠᱤᱱᱟ᱾ ᱥᱟᱫᱚᱢ ᱭᱳ᱾ ᱥᱟᱫᱚᱢ ᱯᱮ ᱧᱮᱞ ᱫᱟᱲᱮᱭᱟᱜᱼᱟ᱾ ᱟᱨ ᱜᱤᱫᱽᱨᱟᱹ ᱠᱚ ᱧᱮᱞ ᱫᱟᱲᱮ ᱠᱚᱣᱟ, ᱛᱟᱭᱱᱚᱢ ᱛᱟᱭᱱᱚᱢ ᱛᱮᱠᱚ ᱤᱭᱟᱹ ᱵᱟᱲᱟᱭ ᱠᱟᱱᱟ, ᱧᱮᱞ ᱫᱟᱲᱮ ᱠᱚᱣᱟ ᱯᱮ ᱟᱞᱮ ᱥᱮᱫ ᱨᱮᱱ᱾ ᱵᱤᱫᱩ᱾ ᱵᱤᱫᱩ᱾ ᱢᱟ, ᱤᱫᱤ ᱛᱟᱜ ᱢᱮᱭᱟ, ᱤᱫᱤ ᱛᱟᱜ ᱢᱮᱭᱟ, ᱤᱫᱤ ᱛᱟᱜ ᱥᱚᱵ ᱠᱚ ᱢᱮᱭᱟ᱾ ᱱᱤᱛ ᱠᱚ ᱫᱮᱡᱚᱜ ᱠᱟᱱᱟ, ᱜᱤᱫᱽᱨᱟᱹ ᱧᱮᱞ ᱫᱟᱲᱮ ᱠᱚᱣᱟ, ᱥᱚᱵ ᱜᱤᱫᱽᱨᱟᱹ ᱠᱚ ᱫᱮᱡᱚᱜ ᱠᱟᱱᱟ ᱟᱞᱮ ᱥᱮᱫ ᱨᱮᱱ᱾ ᱯᱟᱹᱦᱤᱞ ᱫᱷᱟᱣ ᱦᱮᱡ ᱞᱮᱱᱟ ᱟᱞᱮ ᱥᱮᱫ᱾ ᱧᱮᱞ ᱫᱟᱲᱮᱭᱟᱯᱮ ᱜᱤᱫᱽᱨᱟᱹ ᱛᱤᱱᱟᱹᱜ ᱨᱟᱹᱥᱠᱟᱹ, ᱡᱟᱦᱟᱸᱭ ᱠᱚᱠᱚ ᱦᱤᱡᱩᱜᱼᱟ ᱟᱞᱮ ᱥᱮᱫ ᱫᱚ, ᱟᱞᱮ ᱥᱮᱫ ᱜᱤᱫᱽᱨᱟᱹ ᱟᱹᱰᱤ ᱠᱚ ᱨᱟᱹᱥᱠᱟᱹᱜᱼᱟ ᱮᱠᱫᱚᱢ᱾ ᱦᱮᱡ ᱛᱚᱨᱟ ᱫᱮᱡ ᱜᱚᱫ ᱱᱟᱠᱚ ᱮᱠᱫᱚᱢ, ᱵᱚᱛᱚᱨ ᱯᱷᱚᱛᱚᱨ ᱪᱮᱫ ᱦᱚᱸ ᱵᱟᱹᱱᱩᱜᱼᱟ᱾ ᱧᱮᱞ ᱫᱟᱲᱮᱭᱟᱯᱮ ᱫᱮᱡ ᱮᱱᱟᱭ, ᱠᱷᱩᱵ ᱜᱤᱫᱽᱨᱟᱹ ᱠᱚ ᱫᱮᱡᱚᱜᱼᱟ᱾ ᱚᱱᱟ ᱠᱚᱨᱮ ᱜᱤᱫᱽᱨᱟᱹ ᱢᱮᱱᱟᱜ ᱠᱚᱣᱟ ᱟᱨᱚ᱾ ᱥᱟᱫᱚᱢ ᱯᱮ ᱧᱮᱞ ᱨᱮᱭᱟᱜ ᱚᱱᱠᱟ ᱵᱞᱮᱠ, ᱦᱮᱸᱫᱮ ᱜᱮ ᱵᱮᱥ ᱥᱟᱫᱚᱢ ᱛᱟᱦᱮᱸ ᱠᱟᱱᱟ᱾ ᱟᱨ ᱱᱚᱸᱰᱮ ᱡᱚᱴᱮᱫ ᱠᱟᱱ ᱛᱟᱦᱮᱱ ᱱᱩᱭ ᱜᱤᱫᱽᱨᱟᱹ ᱯᱮ ᱧᱮᱞ ᱫᱟᱲᱮᱭᱟᱭᱟ, ᱵᱷᱩᱴᱩ ᱡᱚᱴᱮᱫ ᱠᱟᱱ ᱛᱟᱦᱮᱱᱟ᱾ ᱚᱸᱰᱮ ᱧᱮᱞ ᱫᱟᱲᱮ ᱠᱚᱭᱚᱜ ᱮᱫᱟ ᱱᱚᱛᱮ ᱜᱮ, ᱩᱱᱤ ᱫᱚ ᱦᱟᱱᱛᱮ ᱵᱟᱭ ᱠᱚᱭᱚᱜ ᱮᱫᱟ, ᱥᱟᱫᱚᱢ ᱵᱟᱭ ᱠᱚᱭᱮ ᱠᱟᱱᱟ᱾ ᱚᱸᱰᱮ ᱠᱤᱱ ᱡᱚᱴᱮᱫ ᱠᱟᱱ ᱛᱟᱦᱮᱱᱟ, ᱧᱮᱞ ᱫᱟᱲᱮᱭᱟᱯᱮ᱾ ᱟᱨ ᱤᱧ ᱦᱚᱸ ᱯᱟᱹᱦᱤᱞ ᱫᱷᱟᱣ ᱤᱧ ᱡᱚᱴᱮᱫ ᱠᱟᱱ ᱛᱟᱵᱚᱱᱟ, ᱧᱮᱞ ᱫᱟᱲᱮᱭᱟᱯᱮ, ᱵᱚᱦᱚᱜ ᱤᱧ ᱡᱚᱴᱮᱫ ᱞᱮᱠᱟ ᱜᱟᱹᱫᱩᱨᱤ ᱠᱟᱱ ᱛᱟᱵᱚᱱᱟ, ᱧᱮᱞ ᱫᱟᱲᱮᱭᱟᱜ ᱯᱮ᱾ ᱯᱷᱮᱥ ᱨᱮ ᱟᱨ ᱟᱵᱚᱣᱟᱜ ᱤᱭᱩᱴᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ ᱟᱨ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱞᱮ ᱥᱮᱫ ᱨᱮᱱ ᱜᱤᱫᱽᱨᱟᱹᱭ ᱫᱮᱡ ᱠᱚᱣᱟ, ᱟᱨᱚ ᱦᱟᱸᱜ ᱧᱮᱞ ᱫᱟᱲᱮᱭᱟᱜ ᱯᱮ ᱦᱟᱸᱜ ᱢᱩᱪᱟᱹᱫ ᱨᱮ᱾ ᱵᱟᱵᱟ ᱛᱟᱹᱠᱤᱱ ᱚᱱᱟ ᱫᱚ ᱜᱟᱹᱫᱩᱨ ᱠᱟᱜ ᱠᱤᱱᱟᱹᱧ, ᱧᱮᱞ ᱫᱟᱲᱮᱭᱟᱜ ᱯᱮ ᱱᱚᱣᱟ ᱠᱚᱨᱮ᱾ ᱱᱚᱣᱟ ᱠᱚᱨᱮ ᱵᱟᱵᱟ ᱛᱟᱹᱠᱤᱱ ᱚᱱᱟ ᱫᱚ ᱜᱟᱹᱫᱩᱨ ᱠᱟᱜ ᱠᱟᱱ ᱛᱟᱹᱠᱤᱱᱟ᱾ रात को सोते समय सपने बुरे आते हैं। आपका मन घर में नहीं लगता, कारोबार में नहीं लगता। कोई भी जादू टोना कराए, कोई भी जादू टोना आपके ऊपर नहीं चलेगा। आपके घर की सुरक्षा करेगी काले घोड़े के नाल की अंगूठी। ये का तोहफा है, हमारे बाबा का तोहफा है, जो हम आपके बीच में लेकर आए हैं। केवल 10 रुपए की कीमत है। ᱟᱨ ᱫᱮᱡ ᱠᱮᱫ ᱠᱚᱣᱟ ᱜᱤᱫᱽᱨᱟᱹ, ᱞᱟᱛᱟᱨ ᱥᱮᱫ ᱤᱫᱤᱭᱮᱫ ᱠᱚᱣᱟ, ᱧᱮᱞ ᱫᱟᱲᱮᱭᱟᱜᱼᱟ ᱯᱮ᱾ ᱟᱨ ᱱᱩᱠᱩ ᱜᱤᱫᱽᱨᱟᱹ ᱠᱚ ᱫᱟᱹᱲ ᱤᱫᱤᱭᱮᱫᱟ ᱛᱟᱭᱱᱚᱢ ᱛᱟᱭᱱᱚᱢ ᱛᱮ, ᱟᱨ ᱟᱞᱮ ᱥᱮᱫ ᱚᱱᱠᱟ ᱱᱚᱣᱟ ᱠᱚᱨᱮ ᱠᱚ ᱵᱷᱤᱲ ᱠᱟᱱ ᱛᱟᱦᱮᱱᱟ, ᱧᱮᱞ ᱫᱟᱲᱮᱭᱟᱜᱼᱟ ᱯᱮ᱾ ᱵᱤᱥᱠᱩᱴ ᱮᱢ ᱡᱚᱢᱟ, ᱵᱤᱥᱠᱩᱴ? ᱟᱨ ᱱᱚᱜᱼᱚᱭ ᱜᱤᱫᱽᱨᱟᱹ ᱵᱤᱥᱠᱩᱴ ᱵᱚᱞᱮ ᱱᱚᱰᱮ ᱦᱟᱛᱟᱣᱮᱫ ᱛᱟᱦᱮᱱᱟ᱾ ᱵᱤᱥᱠᱩᱴ ᱵᱟᱞᱟ ᱟᱹᱜᱩ ᱟᱠᱟᱫ ᱛᱟᱦᱮᱱᱟ ᱱᱚᱰᱮ ᱜᱮ᱾ ᱟᱨ ᱱᱚᱰᱮ ᱵᱤᱥᱠᱩᱴ ᱠᱚ ᱦᱟᱛᱟᱣᱮᱫ ᱛᱟᱦᱮᱱᱟ ᱜᱤᱫᱽᱨᱟᱹ ᱠᱚ᱾ ᱱᱩᱭ ᱫᱚᱢᱮ ᱠᱚᱭᱚᱜ ᱮᱫᱟ ᱟᱨ ᱪᱩᱴᱤ ᱠᱚᱭᱚᱜ ᱮᱫ ᱛᱟᱦᱮᱱᱟ᱾ ᱧᱮᱞ ᱫᱟᱲᱮᱭᱟᱜ ᱯᱮ᱾ ᱵᱤᱥᱠᱩᱴ ᱯᱮ ᱧᱮᱞ ᱫᱟᱲᱮᱭᱟᱜ ᱠᱟᱱ ᱜᱮᱭᱟ᱾ ᱵᱤᱥᱠᱩᱴ ᱦᱟᱛᱟᱣ ᱮᱫᱟ᱾ ᱵᱤᱥᱠᱩᱴ, ᱧᱮᱞᱟ ᱵᱤᱥᱠᱩᱴ᱾ 5 ᱜᱮ, 5, 5, 5, 5 ᱠᱚ ᱫᱮᱱ᱾ 5 ᱵᱟᱹᱱᱩᱜᱼᱟ? 5 ᱵᱟᱹᱱᱩᱜ᱾ ᱠᱷᱟᱭᱞᱮ, ᱠᱷᱟᱭᱞᱮ, ᱠᱷᱟᱭᱞᱮ᱾ ᱡᱚᱢ, ᱡᱚᱢ᱾ ᱟᱨ ᱦᱤᱡᱩᱜ ᱠᱟᱱᱟ ᱦᱟᱱᱛᱮ ᱠᱷᱚᱱ ᱞᱟᱛᱟᱨ ᱥᱮᱫ ᱠᱷᱚᱱ, ᱧᱮᱞ ᱫᱟᱲᱮᱭᱟᱯᱮ, ᱫᱟᱹᱲ ᱟᱹᱜᱩᱭᱮᱫᱟᱭ ᱦᱟᱸᱜ, ᱠᱟᱲᱟᱯ, ᱠᱟᱲᱟᱯ, ᱠᱟᱲᱟᱯ᱾ ᱫᱟᱹᱲ ᱛᱮ ᱦᱤᱡᱩᱜ ᱠᱟᱱᱟ, ᱫᱟᱹᱲ ᱛᱮ, ᱠᱟᱲᱟᱯ, ᱠᱟᱲᱟᱯ, ᱠᱟᱲᱟᱯ᱾ ᱮᱭ ᱨᱮ ᱵᱷᱟᱭ᱾ ᱳ ᱛᱮᱨᱤ᱾ ᱟᱨᱮ ᱛᱤᱸᱜᱩ ᱠᱮᱫᱮᱭᱟ ᱚᱸᱰᱮ ᱜᱮ, ᱧᱮᱞ ᱫᱟᱲᱮᱭᱟᱯᱮ᱾ ᱢᱟ, ᱪᱩᱲᱤ ᱠᱚ ᱢᱮᱱᱟᱜ ᱛᱟᱭᱟ, ᱢᱩᱫᱟᱹᱢ ᱠᱚ ᱟᱹᱜᱩ ᱠᱟᱜᱼᱟ, ᱧᱮᱞ ᱫᱟᱲᱮᱭᱟᱯᱮ᱾ ᱪᱩᱲᱤ ᱢᱩᱫᱟᱹᱢ ᱠᱚ ᱟᱹᱜᱩ ᱠᱟᱜᱼᱟ᱾ ᱢᱟ ᱫᱮᱡᱚᱜ ᱯᱮ᱾ ᱫᱮᱡ ᱰᱟᱹᱝ ᱠᱟᱱᱟ ᱠᱚ, ᱫᱮᱡ, ᱫᱚᱢᱮ ᱜᱤᱫᱽᱨᱟᱹ ᱠᱚ ᱫᱮᱡ ᱰᱟᱹᱝ ᱱᱟ ᱮᱠᱫᱚᱢ ᱱᱤᱛᱚᱜ ᱫᱚ᱾ ᱧᱮᱞ ᱫᱟᱲᱮ ᱠᱚᱣᱟ ᱯᱮ᱾ ᱟᱨ ᱞᱟᱛᱟᱨ ᱥᱮᱫ ᱟᱨ ᱢᱤᱫ ᱨᱟᱣᱩᱱᱰ ᱤᱫᱤ ᱠᱚᱣᱟ᱾ ᱪᱟᱞᱟᱜ, ᱪᱟᱞᱟᱣ ᱫᱚ ᱫᱩᱲᱩᱵ ᱛᱚᱨᱟᱡ ᱱᱟ ᱠᱚ ᱮᱠᱫᱚᱢ᱾ ᱨᱤᱠᱥᱟ ᱣᱟᱞᱟ᱾ चलिए, और एक बार घुमा के लेके आइए, चल गया। और एक बार, और एक बार और आ रहा है। ᱫᱚᱥᱟᱨ ᱫᱷᱟᱣ ᱨᱟᱠᱟᱵ ᱟᱹᱜᱩᱭᱮᱫ ᱠᱚᱣᱟ, ᱧᱮᱞ ᱫᱟᱲᱮᱭᱟᱜ ᱠᱟᱱ ᱜᱮᱭᱟ ᱯᱮ᱾ ᱨᱟᱜ ᱠᱟᱱ ᱜᱤᱫᱽᱨᱟᱹ ᱢᱟ᱾ ᱩᱱᱤ ᱜᱤᱫᱽᱨᱟᱹ ᱫᱚᱢᱮ ᱨᱟᱜ ᱫᱟ, ᱫᱚᱢᱮ ᱥᱯᱤᱰ ᱛᱮ ᱪᱮᱫ ᱛᱮ᱾ ᱩᱱᱤ ᱜᱤᱫᱽᱨᱟᱹ ᱨᱟᱜ ᱫᱟ, ᱩᱱᱤ ᱫᱚ ᱨᱟᱜ ᱠᱟᱱ᱾ ᱧᱮᱞ ᱫᱟᱲᱮᱭᱟᱜ ᱠᱚᱣᱟ ᱯᱮ ᱚᱸᱰᱮ ᱟᱹᱪᱩᱨ ᱠᱚᱣᱟ ᱟᱫᱚ ᱦᱟᱸᱜ ᱱᱚᱸᱰᱮ ᱜᱮ᱾ ᱚᱸᱰᱮ ᱟᱨ ᱱᱚᱸᱰᱮ ᱜᱮ ᱛᱤᱸᱜᱩ ᱠᱮᱫ ᱠᱚᱣᱟ, ᱧᱮᱞ ᱫᱟᱲᱮᱭᱟᱜ ᱠᱟᱱ ᱯᱮ᱾ ᱱᱚᱸᱰᱮ ᱜᱮ ᱛᱤᱸᱜᱩ ᱠᱮᱫ ᱠᱚᱣᱟ᱾ ᱟᱨ ᱟᱯᱮ ᱥᱮᱫ ᱥᱟᱫᱚᱢ ᱠᱚ ᱦᱮᱡ ᱵᱟᱲᱟ ᱟᱠᱟᱱᱟ ᱥᱮ ᱵᱟᱝ, ᱱᱤᱦᱟᱹᱛᱤ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ᱾ ᱟᱨ ᱟᱵᱚᱣᱟᱜ ᱤᱭᱩᱴᱩᱵᱽ ᱪᱮᱱᱮᱞ ᱯᱮ ᱥᱟᱵᱥᱠᱨᱟᱭᱤᱵ ᱛᱟᱵᱚᱱᱟ, ᱡᱷᱟᱲᱠᱷᱚᱸᱰ ᱡᱷᱩᱢᱠᱟ ᱯᱨᱚᱰᱟᱠᱥᱚᱱ ᱤᱭᱩᱴᱩᱵᱽ ᱪᱮᱱᱮᱞ᱾ ᱱᱚᱜᱼᱚ ᱱᱚᱣᱟ ᱠᱚᱨᱮ ᱵᱟᱵᱟ ᱛᱟᱹᱠᱤᱱ ᱫᱚ ᱜᱟᱹᱫᱩᱨ ᱛᱟᱦᱮᱸ ᱠᱟᱱ ᱛᱟᱵᱚᱱᱟ᱾ ᱟᱨ ᱠᱟᱹᱴᱤᱡ ᱢᱟᱪᱷᱟ ᱵᱞᱚᱜ ᱛᱟᱦᱮᱸ ᱠᱟᱱ ᱛᱟᱵᱚᱱᱟ, ᱟᱨ ᱱᱚᱰᱮ ᱜᱮ ᱦᱟᱸᱜ ᱢᱩᱪᱟᱹᱫᱚᱜ ᱠᱟᱱ ᱛᱟᱵᱚᱱᱟ ᱦᱟᱸᱜ᱾ ᱟᱨ ᱟᱵᱚᱣᱟᱜ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ ᱯᱮ, ᱛᱟᱠᱤ ᱡᱚᱞᱫ ᱥᱮ ᱡᱚᱞᱫ ᱟᱯᱮ ᱡᱟᱦᱟᱱ ᱟᱯᱞᱳᱰ ᱛᱚᱨᱟ ᱱᱳᱴᱤᱯᱷᱤᱠᱮᱥᱚᱱ ᱯᱳᱸᱪᱷᱟᱣ ᱟᱯᱮᱭᱟ᱾ ᱢᱟ ᱮᱱᱠᱷᱟᱱ ᱵᱞᱚᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱨᱮ ᱡᱚᱦᱟᱨ᱾